ᱛᱮᱦᱮᱧ ᱵᱟᱸᱠᱩᱲᱟ ᱨᱮᱱᱟᱜ ᱨᱟᱲ ᱮᱠᱟᱰᱮᱢᱤ ᱨᱮ ᱫᱟᱨᱟᱭ ᱠᱟᱱ 30ᱥᱮ ᱡᱩᱱ, ᱡᱟᱦᱟᱸ ᱫᱚ ᱟᱵᱚ ᱥᱟᱱᱟᱢ ᱦᱚᱲ ᱵᱚᱱ ᱵᱟᱰᱟᱭᱟ, ᱦᱩᱞ ᱢᱟᱦᱟ ᱥᱮ ᱦᱩᱞ ᱫᱤᱵᱚᱥ ᱥᱮ ᱨᱤᱵᱷᱚᱞᱤᱭᱩᱥᱚᱱ ᱰᱮ ᱠᱟᱱᱟ᱾ ᱚᱱᱟ ᱦᱩᱞ ᱢᱟᱦᱟ ᱨᱮ ᱡᱟᱛᱮ ᱟᱵᱚ ᱥᱟᱱᱛᱟᱲ ᱠᱚ ᱡᱟᱦᱟᱸ ᱫᱚ ᱚᱱᱟ ᱦᱩᱞ ᱢᱟᱦᱟ ᱠᱚ ᱢᱟᱱᱟᱣᱟ, ᱚᱱᱟ ᱢᱟᱱᱟᱣ ᱧᱩᱛᱩᱢ ᱠᱟᱛᱮᱫ ᱵᱩᱞ ᱢᱟᱦᱟ ᱥᱮ ᱪᱷᱟᱹᱯᱨᱤ ᱢᱟᱦᱟ ᱟᱞᱚ ᱠᱚ ᱢᱟᱱᱟᱣ ᱢᱟ, ᱚᱱᱟ ᱞᱟᱹᱜᱤᱫ ᱛᱮ ᱛᱮᱦᱮᱧ ᱫᱩᱯᱲᱩᱵ ᱦᱩᱭ ᱟᱠᱟᱱᱟ᱾ ᱟᱨ ᱴᱳᱴᱟᱞ ᱥᱟᱱᱛᱟᱲ ᱥᱚᱢᱟᱡᱽ ᱨᱮᱱᱟᱜ ᱟᱵᱚᱣᱟᱜ ᱞᱟᱠᱪᱟᱨ ᱫᱷᱟᱥᱟᱣ ᱨᱮᱱᱟᱜ ᱡᱟᱦᱟᱸ ᱫᱚ ᱚᱯᱚᱥᱚᱝᱥᱠᱨᱤᱛᱤ ᱥᱮ ᱪᱷᱟᱹᱯᱨᱤ ᱥᱚᱝᱥᱠᱨᱤᱛᱤ ᱪᱟᱞᱟᱜ ᱠᱟᱱᱟ, ᱱᱚᱣᱟ ᱵᱤᱨᱩᱫᱽ ᱨᱮ ᱛᱤᱸᱜᱩ ᱫᱟᱨᱟᱢ ᱞᱟᱹᱜᱤᱫ ᱛᱮᱦᱮᱧ ᱱᱚᱣᱟ ᱨᱟᱲ ᱮᱠᱟᱰᱮᱢᱤ ᱨᱮ ᱫᱩᱲᱩᱵ ᱠᱟᱛᱮᱫ ᱥᱟᱱᱛᱟᱲᱤ ᱞᱟᱠᱪᱟᱨ ᱥᱮᱢᱞᱮᱫ ᱵᱮᱱᱟᱣ ᱦᱩᱭ ᱥᱟᱹᱛ ᱮᱱᱟ᱾ ᱛᱚ ᱚᱱᱟ ᱨᱮᱱᱟᱜ ᱛᱮᱦᱮᱧ ᱚᱱᱟ ᱠᱚᱱᱵᱷᱮᱱᱟᱨ ᱠᱚᱠᱚ ᱱᱤᱭᱳᱜᱽ ᱮᱱᱟ᱾ ᱛᱚ ᱛᱮᱦᱮᱧ ᱦᱚᱸ ᱱᱚᱰᱮ ᱛᱤᱸᱜᱩ ᱠᱟᱛᱮᱫ ᱱᱚᱣᱟ ᱥᱟᱱᱛᱟᱲᱤ ᱞᱟᱠᱪᱟᱨ ᱥᱮᱢᱞᱮᱫ ᱯᱟᱦᱴᱟ ᱥᱮᱫ ᱠᱷᱚᱱ ᱫᱤᱥᱩᱣᱟᱹ ᱴᱷᱮᱱ ᱥᱟᱸᱫᱮᱥ, ᱟᱯᱱᱟᱨᱟᱜ ᱮᱞᱟᱠᱟ ᱨᱮ ᱦᱩᱞ ᱢᱟᱦᱟ ᱨᱮ ᱢᱤᱫᱴᱤᱡ ᱦᱚᱸ ᱡᱟᱛᱮ ᱧᱤᱫᱟᱹ ᱯᱨᱳᱜᱨᱟᱢ, ᱪᱷᱟᱹᱯᱨᱤ ᱯᱨᱳᱜᱨᱟᱢ ᱟᱞᱚ ᱦᱩᱭᱩᱜ ᱢᱟ, ᱱᱚᱣᱟ ᱞᱟᱹᱜᱤᱫ ᱛᱮ ᱡᱩᱣᱟᱹᱱ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱱᱟᱢ ᱠᱚ ᱜᱚᱲᱚ ᱜᱚᱯᱚᱲᱚ ᱛᱟᱞᱟᱛᱮ ᱱᱚᱣᱟ ᱥᱟᱱᱛᱟᱲᱟᱜ ᱦᱩᱞ ᱢᱟᱦᱟ ᱨᱮ, ᱦᱩᱞ ᱫᱤᱵᱚᱥ ᱨᱮ ᱥᱮ ᱨᱤᱵᱷᱚᱞᱤᱭᱩᱥᱚᱱ ᱰᱮ ᱨᱮ ᱩᱱᱠᱩ ᱵᱤᱨ ᱵᱟᱱᱴᱟ ᱠᱚᱣᱟᱜ ᱧᱩᱛᱩᱢ ᱜᱮ ᱡᱟᱛᱮ ᱧᱩᱢ ᱦᱟᱞᱟᱝᱚᱜ ᱢᱟ, ᱩᱱᱠᱩᱣᱟᱜ ᱡᱤᱭᱚᱱ ᱠᱟᱹᱦᱱᱤ ᱨᱮᱱᱟᱜ ᱜᱟᱞᱢᱟᱨᱟᱣᱚᱜ ᱢᱟ, ᱦᱩᱞ ᱨᱮᱱᱟᱜ ᱜᱟᱞᱢᱟᱨᱟᱣᱚᱜ ᱢᱟ, ᱟᱨ ᱥᱟᱱᱛᱟᱲᱟᱜ ᱞᱟᱠᱪᱟᱨ ᱪᱮᱛᱟᱱ ᱨᱮᱜᱮ ᱥᱤᱢᱟ ᱵᱚᱫᱽᱫᱷᱚᱛᱟ ᱛᱟᱦᱮᱱ ᱢᱟ, ᱱᱚᱣᱟ ᱟᱞᱮ ᱥᱟᱸᱫᱮᱥ ᱞᱮ ᱮᱢ ᱮᱫᱟ᱾ ᱟᱨ ᱱᱚᱣᱟ ᱱᱤᱨᱫᱮᱥ ᱥᱮ ᱚᱰᱟᱨ ᱡᱟᱦᱟᱸᱭ ᱵᱟᱠᱚ ᱵᱟᱛᱟᱣᱟ, ᱩᱱᱠᱩ ᱵᱤᱨᱩᱫᱽ ᱨᱮ ᱥᱟᱱᱛᱟᱲᱤ ᱞᱟᱠᱪᱟᱨ ᱥᱮᱢᱞᱮᱫ ᱯᱟᱦᱴᱟ ᱥᱮᱫ ᱠᱷᱚᱱ ᱟᱞᱮ ᱞᱮ ᱥᱚᱦᱚᱨ ᱥᱮᱴᱮᱨᱚᱜᱼᱟ, ᱩᱱᱠᱩ ᱵᱤᱨᱩᱫᱽ ᱨᱮ ᱵᱮᱵᱚᱥᱛᱷᱟ ᱞᱮ ᱦᱟᱛᱟᱣᱟ᱾ ᱚᱠᱟ ᱚᱠᱟ ᱡᱮᱞᱟ ᱠᱷᱚᱱ ᱠᱚ ᱥᱮᱴᱮᱨ ᱞᱮᱱᱟ? ᱛᱮᱦᱮᱧ ᱯᱩᱨᱩᱞᱤᱭᱟᱹ ᱡᱮᱞᱟ, ᱵᱟᱸᱠᱩᱲᱟ ᱡᱮᱞᱟ, ᱵᱤᱨᱵᱷᱩᱢ ᱡᱮᱞᱟ ᱠᱷᱚᱱ ᱠᱚ ᱦᱮᱡ ᱥᱮᱴᱮᱨ ᱟᱠᱟᱱᱟ᱾ ᱟᱨ ᱮᱴᱟᱜ ᱮᱴᱟᱜ ᱡᱮᱞᱟ ᱠᱚ ᱥᱟᱞᱟᱜ ᱦᱚᱸ ᱜᱟᱯᱟᱞᱢᱟᱨᱟᱣ ᱦᱳᱣᱟᱴᱥᱮᱯ ᱛᱟᱞᱟᱛᱮ, ᱜᱩᱜᱩᱞ ᱢᱤᱴ ᱛᱟᱞᱟᱛᱮ ᱜᱟᱯᱟᱞᱢᱟᱨᱟᱣ ᱠᱚ ᱦᱩᱭ ᱟᱠᱟᱱᱟ᱾ ᱮᱵᱚᱝ ᱱᱚᱣᱟ ᱫᱚ ᱯᱚᱥᱪᱤᱢ ᱵᱚᱝᱜᱚ ᱪᱮᱫᱟᱜ, ᱜᱚᱴᱟ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱥᱟᱱᱟᱢ ᱡᱟᱭᱜᱟ ᱨᱮᱱ ᱚᱱᱠᱟᱱ ᱡᱟᱦᱟᱸᱭ ᱫᱚ ᱥᱟᱱᱛᱟᱲᱟᱜ ᱞᱟᱠᱪᱟᱨ ᱫᱚᱨᱚᱫᱤᱭᱟᱹ ᱠᱟᱱᱟ ᱠᱚ, ᱥᱟᱱᱛᱟᱲᱟᱜ ᱡᱟᱹᱛᱤ ᱥᱚᱛᱛᱟ ᱵᱟᱧᱪᱟᱣ ᱨᱮᱱ ᱞᱟᱹᱣᱲᱤᱭᱟᱹ ᱠᱟᱱᱟ ᱠᱚ, ᱩᱱᱠᱩ ᱥᱟᱞᱟᱜ ᱡᱳᱜᱟᱡᱳᱜᱽ ᱥᱮ ᱜᱟᱯᱟᱞᱢᱟᱨᱟᱣ ᱪᱟᱞᱟᱜ ᱠᱟᱱᱟ᱾ ᱢᱤᱫᱴᱟᱝ ᱵᱨᱤᱦᱚᱛᱛᱚᱨ ᱵᱷᱟᱵᱽᱛᱮ ᱢᱤᱫᱴᱟᱝ ᱞᱟᱲᱟᱣᱱᱟ ᱫᱟᱨᱟᱭ ᱠᱟᱱᱟ ᱦᱟᱯᱮᱱ ᱫᱤᱱ, ᱡᱟᱛᱮ ᱥᱟᱱᱛᱟᱲᱟᱜ ᱞᱟᱠᱪᱟᱨ ᱨᱚᱯᱷᱟᱜ ᱢᱟ, ᱨᱚᱯᱷᱟ ᱨᱩᱣᱟᱹᱲᱚᱜ ᱢᱟ, ᱟᱨ ᱟᱵᱚ ᱥᱟᱱᱛᱟᱲ ᱥᱳᱥᱟᱭᱴᱤ ᱠᱷᱚᱱᱟᱜ ᱚᱯᱚᱥᱚᱝᱥᱠᱨᱤᱛᱤ ᱥᱮ ᱠᱟᱣᱩᱱᱴᱟᱨ ᱠᱟᱞᱪᱟᱨ ᱮᱠᱟᱞᱛᱮ ᱪᱟᱵᱟ ᱩᱛᱟᱹᱨᱚᱜ ᱢᱟ, ᱱᱚᱣᱟ ᱨᱮᱱᱟᱜ ᱠᱟᱹᱢᱤᱦᱚᱨᱟ ᱮᱦᱚᱵ ᱮᱱᱟ᱾ ᱯᱳᱭᱞᱳ ᱨᱮᱜᱮ ᱵᱤᱥᱮᱥ ᱠᱚᱨᱮ ᱟᱵᱚᱨᱮᱱ ᱢᱟᱹᱡᱷᱤ ᱵᱟᱵᱟ ᱠᱚ ᱥᱮ ᱟᱛᱳ ᱢᱚᱬᱮ ᱦᱚᱲ ᱠᱚ ᱢᱟᱹᱱ ᱮᱢ ᱠᱟᱛᱮᱫ ᱜᱮ, ᱩᱱᱠᱩ ᱡᱚᱦᱟᱨ ᱜᱚᱰ ᱵᱟᱲᱟᱭ ᱦᱚᱪᱚ ᱠᱟᱛᱮᱫ ᱜᱮ ᱵᱟᱨ ᱯᱮ ᱠᱟᱛᱷᱟᱧ ᱞᱟᱹᱭᱟ᱾ ᱛᱮᱦᱮᱧᱟᱜ ᱜᱟᱯᱟᱞᱢᱟᱨᱟᱣ ᱫᱚ ᱟᱹᱰᱤ ᱯᱷᱚᱞᱯᱨᱚᱥᱩ ᱦᱩᱭ ᱠᱟᱱᱟ᱾ ᱟᱨ ᱱᱚᱣᱟ ᱜᱟᱞᱢᱟᱨᱟᱣ ᱫᱚ ᱡᱮᱦᱮᱛᱩ ᱢᱤᱫᱴᱟᱝ ᱱᱟᱣᱟ ᱥᱟᱛᱟᱢ ᱤᱫᱤ ᱠᱟᱛᱮᱫ ᱠᱟᱹᱢᱤᱦᱚᱨᱟ ᱥᱟᱵᱚᱜ ᱠᱟᱱᱟ, ᱛᱚ ᱱᱚᱣᱟ ᱟᱭᱢᱟ ᱯᱚᱨᱡᱟᱞᱳᱪᱚᱱᱟ, ᱥᱚᱢᱟᱞᱳᱪᱚᱱᱟ ᱛᱟᱞᱟᱛᱮ ᱨᱮᱦᱚᱸ ᱢᱤᱫᱴᱟᱝ ᱵᱷᱟᱹᱜᱤ ᱡᱤᱱᱤᱥ ᱠᱷᱚᱸᱫᱽᱨᱚᱱ ᱛᱟᱞᱟᱛᱮ ᱧᱟᱢ ᱮᱱᱟ, ᱡᱟᱦᱟᱸ ᱫᱚ ᱥᱟᱱᱛᱟᱲᱤ ᱞᱟᱠᱪᱟᱨ ᱥᱮᱢᱞᱮᱫ ᱱᱚᱣᱟ ᱧᱩᱛᱩᱢ ᱛᱮ ᱫᱟᱨᱟᱭ ᱠᱟᱱ 30 ᱡᱩᱱ ᱠᱷᱚᱱ ᱜᱮ ᱢᱤᱫᱴᱟᱝ ᱟᱵᱚ ᱱᱚᱜᱼᱚᱭ ᱡᱮ ᱵᱤᱥᱮᱥ ᱠᱚᱨᱮ ᱯᱚᱨᱤᱠᱚᱞᱯᱚᱱᱟ ᱵᱷᱟᱵᱽᱛᱮ ᱟᱹᱫᱤᱵᱟᱹᱥᱤ ᱵᱚᱱ ᱟᱫᱚᱜ ᱠᱟᱱᱟ, ᱚᱠᱚᱭ ᱪᱮᱫ ᱞᱮᱠᱟ ᱠᱚ ᱩᱭᱦᱟᱹᱨᱮᱫ ᱛᱟᱵᱚᱱᱟ ᱟᱵᱚᱨᱮᱱ ᱫᱤᱥᱩᱣᱟᱹ ᱠᱚ ᱥᱮ ᱯᱟᱨᱜᱟᱱᱟ ᱠᱚ, ᱵᱟᱹᱧ ᱵᱩᱡᱽ ᱫᱟᱲᱮᱭᱟᱜ ᱠᱟᱱᱟ᱾ ᱡᱮ ᱱᱚᱜᱼᱚᱭ ᱡᱮ ᱟᱵᱚ ᱵᱟᱦᱟ ᱨᱮ ᱧᱮᱞᱚᱜᱚᱜ ᱠᱟᱱᱟ ᱡᱮ ᱵᱟᱦᱟ ᱨᱮᱦᱚᱸ ᱱᱚᱜᱼᱚᱭ ᱚᱨᱠᱮᱥᱴᱟᱨ ᱪᱷᱟᱯᱨᱤ, ᱛᱟᱨ ᱢᱟᱱᱮ ᱵᱟᱦᱟ ᱮᱱᱮᱡ ᱪᱟᱵᱟᱜ ᱠᱟᱱᱟ, ᱵᱟᱦᱟ ᱮᱱᱮᱡ ᱪᱟᱵᱟᱜ ᱠᱟᱱᱟ ᱢᱟᱱᱮ ᱟᱹᱫᱤᱵᱟᱹᱥᱤᱢ ᱪᱟᱵᱟᱜ ᱠᱟᱱᱟ᱾ ᱛᱟᱦᱚᱞᱮ ᱟᱢᱟᱜ ᱜᱚᱨᱚᱵᱽ ᱡᱟᱦᱟᱸ ᱟᱹᱫᱤᱵᱟᱹᱥᱤ ᱞᱮᱠᱟᱛᱮ, ST ᱞᱮᱠᱟᱛᱮ, ᱛᱟᱦᱚᱞᱮ ᱠᱳᱱᱳ ᱠᱳᱴᱟ ᱨᱮᱢᱟ ᱵᱟᱢ ᱛᱟᱦᱮᱱ ᱠᱟᱱ, ᱮᱱᱛᱮ ᱨᱮᱦᱚᱸ ᱱᱚᱣᱟ ᱫᱷᱩᱲᱤ ᱫᱷᱟᱹᱨᱛᱤ ᱨᱮ ᱟᱢ ᱫᱚ ᱯᱳᱭᱞᱳ ᱢᱟᱱᱣᱟ ᱠᱟᱱᱟᱢ, ᱱᱚᱣᱟ ᱦᱚᱸ ᱠᱳᱱᱳ ᱵᱟᱝ ᱛᱟᱦᱮᱱ ᱠᱟᱱᱟ᱾ ᱮᱨᱯᱚᱨ ᱡᱮ ᱟᱨᱚ ᱪᱮᱫ ᱧᱮᱞᱚᱜ ᱠᱟᱱᱟ, ᱱᱚᱜᱼᱚᱭ ᱵᱟᱯᱞᱟ ᱨᱮ, ᱵᱟᱯᱞᱟ ᱨᱮ ᱪᱮᱫ ᱡᱮ ᱦᱩᱭᱩᱜ ᱠᱟᱱᱟ, ᱚᱠᱟᱨᱮ ᱯᱟᱛᱟ ᱮᱱᱮᱡ ᱦᱚᱸ ᱦᱩᱭᱩᱜ ᱠᱟᱱᱟ, ᱯᱟᱛᱟ ᱦᱚᱸ, ᱚᱠᱟᱨᱮ ᱪᱷᱟᱯᱨᱤ ᱰᱟᱵᱩᱝ ᱠᱚᱦᱚᱸ, ᱚᱠᱟᱨᱮ ᱪᱮᱫ ᱠᱷᱟᱱ ᱢᱟᱱᱮ ᱠᱳᱱᱳ ᱢᱟᱛᱷᱟ ᱢᱩᱱᱰᱩ ᱵᱟᱹᱱᱩᱜᱼᱟ, ᱛᱟᱦᱚᱞᱮ ᱫᱚᱝ ᱪᱟᱵᱟᱜ ᱠᱟᱱᱟ, ᱱᱟᱹᱴᱩᱣᱟᱹ ᱪᱟᱵᱟᱜ ᱠᱟᱱᱟ᱾ ᱛᱟᱦᱚᱞᱮ ᱱᱚᱣᱟ ᱠᱚ ᱪᱟᱵᱟ ᱢᱟᱱᱮ ᱟᱵᱚᱣᱟᱜ ᱥᱚᱝᱥᱠᱨᱤᱛᱤ ᱪᱟᱵᱟᱜ ᱠᱟᱱᱟ, ᱵᱟᱯᱞᱟ ᱨᱮᱭᱟᱜ ᱳᱭᱛᱤᱡᱽᱡᱚ ᱢᱟᱹᱱ ᱢᱚᱦᱚᱛ ᱪᱟᱵᱟᱜ ᱠᱟᱱᱟ᱾ ᱚᱱᱟ ᱵᱮᱜᱚᱨ ᱦᱚᱸ ᱟᱨᱚ ᱡᱟᱦᱟᱸ ᱠᱚᱨᱮ ᱚᱨᱠᱮᱥᱴᱨᱟ, ᱰᱤᱡᱮ, ᱪᱷᱟᱯᱨᱤ ᱦᱩᱭᱩᱜ ᱠᱟᱱᱟ, ᱵᱤᱥᱮᱥ ᱠᱚᱨᱮ ᱩᱱᱠᱩ ᱠᱟᱹᱴᱤᱡ ᱠᱟᱹᱴᱤᱡ ᱵᱟᱹᱵᱩ ᱢᱟᱹᱭ ᱠᱷᱚᱱ ᱮᱦᱚᱵ ᱠᱟᱛᱮ ᱡᱟᱦᱟᱸᱭ ᱫᱚ ᱦᱚᱭᱛᱳ ᱵᱩᱠᱟᱹ ᱟᱹᱣᱨᱤ ᱦᱟᱣᱮᱫᱚᱜ ᱛᱟᱠᱚᱣᱟ, ᱱᱩᱠᱩ ᱟᱹᱝᱠᱷᱟᱹᱭ ᱜᱮ ᱱᱩᱠᱩ ᱥᱤᱥᱤᱨ ᱪᱚᱲᱜᱚᱡ ᱞᱮᱠᱟ ᱠᱚ ᱫᱚᱱ ᱮᱫᱟ ᱠᱚ, ᱟᱨ ᱱᱩᱠᱩ ᱫᱚ ᱫᱚᱱ ᱫᱚᱱ ᱛᱮ ᱫᱚᱱ ᱜᱩᱡᱩᱜ ᱪᱷᱟᱲᱟ ᱦᱟᱯᱮᱱ ᱫᱤᱱ ᱨᱮᱭᱟᱜ ᱠᱳᱱᱳ ᱰᱟᱦᱟᱨ ᱜᱮ ᱵᱟᱝ ᱧᱮᱞᱚᱜᱚᱜ ᱠᱟᱱᱟ᱾ ᱟᱨ ᱫᱚᱱ ᱜᱩᱡᱩᱜ ᱢᱟᱱᱮ ᱟᱹᱣᱨᱤ ᱨᱮᱜᱮ ᱚᱞᱚᱜ ᱯᱟᱲᱦᱟᱣ ᱟᱹᱣᱨᱤ ᱥᱮᱬᱟ ᱨᱮᱜᱮ, ᱟᱹᱣᱨᱤ ᱢᱩᱪᱟᱹᱫ ᱨᱮᱜᱮ ᱠᱚ ᱱᱩᱠᱩ ᱫᱚᱠᱚ ᱮᱴᱟᱜ ᱵᱮ ᱰᱟᱦᱟᱨ ᱛᱮᱠᱚ ᱪᱟᱞᱟᱜ ᱠᱟᱱ ᱛᱟᱠᱚᱣᱟ᱾ ᱛᱚ ᱱᱚᱜᱼᱚ ᱱᱟ ᱚᱨᱠᱮᱥᱴᱨᱟ, ᱰᱤᱡᱮ, ᱪᱷᱟᱯᱨᱤ ᱡᱟᱦᱟᱸ ᱠᱚ ᱧᱮᱞᱚᱜ ᱠᱟᱱᱟ, ᱢᱩᱞᱚᱛᱚ ᱱᱚᱣᱟ ᱟᱵᱚ ᱡᱩᱫᱤ ᱵᱚᱱ ᱜᱚᱵᱮᱥᱚᱱᱟᱭᱟ, ᱛᱟᱦᱚᱞᱮ ᱠᱷᱟᱱ ᱫᱚ ᱟᱵᱚ ᱟᱹᱫᱤᱵᱟᱹᱥᱤ ᱥᱟᱱᱛᱟᱲ ᱠᱚ ᱚᱞᱚᱜ ᱯᱟᱲᱦᱟᱣ ᱠᱷᱚᱱ ᱪᱷᱤᱱᱜᱟᱹᱣ ᱞᱟᱹᱜᱤᱫ ᱛᱮᱜᱮ ᱮᱵᱚᱝ ᱚᱞᱚᱜ ᱯᱟᱲᱦᱟᱣ ᱠᱷᱚᱱ ᱱᱩᱠᱩ ᱫᱚ ᱫᱚᱢᱟᱣ ᱞᱟᱹᱜᱤᱫ ᱛᱮᱜᱮ ᱱᱚᱜᱼᱚ ᱱᱚᱣᱟ ᱠᱚ ᱢᱤᱫᱴᱟᱝ ᱢᱤᱫᱴᱟᱝ ᱯᱨᱳᱜᱨᱟᱢ ᱦᱩᱭᱩᱜ ᱠᱟᱱᱟ᱾ ᱛᱚ ᱱᱚᱜᱼᱚ ᱱᱟ ᱠᱚᱞᱮ ᱩᱭᱦᱟᱹᱨ ᱠᱮᱫᱟ ᱥᱮ ᱱᱩᱠᱩ ᱵᱟᱹᱵᱩ ᱛᱟᱠᱚ ᱵᱤᱥᱮᱥ ᱠᱚᱨᱮ ᱵᱮᱥ ᱠᱤᱪᱷᱩ ᱫᱤᱱ ᱟᱜᱮ ᱠᱷᱚᱱ ᱜᱮ, ᱱᱚᱣᱟ ᱡᱩᱱ ᱢᱟᱥ ᱠᱷᱚᱱ ᱜᱮ ᱱᱩᱠᱩ ᱠᱚ ᱪᱤᱱᱛᱟᱹ ᱵᱷᱟᱵᱽᱱᱟᱭᱮᱫᱟ, ᱵᱤᱥᱮᱥ ᱠᱚᱨᱮ ᱡᱮ ᱢᱤᱫᱴᱟᱝ ᱥᱟᱝᱜᱚᱴᱷᱚᱱᱤᱠ ᱵᱷᱟᱵᱽᱛᱮ ᱟᱵᱚ ᱵᱚᱱ ᱢᱤᱫᱚᱜ ᱟᱵᱚᱱ ᱟᱨ ᱢᱤᱫ ᱠᱟᱛᱮ ᱜᱮ ᱱᱚᱣᱟ ᱠᱟᱹᱢᱤ ᱨᱮᱵᱚᱱ ᱟᱬᱜᱚᱜᱼᱟ, ᱠᱟᱨᱚᱱ ᱮᱥᱠᱟᱨ ᱮᱥᱠᱟᱨ ᱠᱟᱹᱢᱤ ᱞᱮᱠᱷᱟᱱ ᱫᱚ ᱱᱚᱣᱟ ᱫᱚ ᱵᱟᱝ ᱦᱩᱭᱩᱜᱼᱟ᱾ ᱚᱱᱟ ᱞᱮᱠᱟᱛᱮ ᱱᱚᱰᱮ ᱥᱚᱧᱡᱤᱵ ᱵᱟᱹᱵᱩ ᱠᱷᱚᱱ ᱮᱦᱚᱵ ᱠᱟᱛᱮ, ᱛᱟᱨᱯᱚᱨᱮ ᱞᱚᱠᱠᱷᱤᱨᱟᱢ ᱵᱟᱹᱵᱩ, ᱛᱟᱨᱯᱚᱨᱮ ᱥᱳᱢᱱᱟᱛᱷ ᱠᱷᱚᱱ ᱮᱦᱚᱵ ᱠᱟᱛᱮ, ᱞᱚᱠᱤᱱᱫᱨᱚ ᱟᱨ ᱱᱩᱭ ᱪᱚᱱᱫᱚᱱ ᱵᱟᱹᱵᱩ ᱛᱟᱠᱚ, ᱟᱨᱦᱚᱸ ᱟᱭᱢᱟ ᱟᱭᱢᱟ ᱵᱟᱸᱠᱩᱲᱟ ᱨᱮᱱ ᱢᱮᱱᱟᱜ ᱠᱚᱣᱟ, ᱡᱮᱢᱚᱱ ᱯᱩᱨᱩᱞᱤᱭᱟᱹ ᱠᱚᱨᱮᱱ ᱦᱚᱸ ᱢᱮᱱᱟᱜ ᱠᱚᱣᱟ, ᱟᱨ ᱱᱚᱰᱮ ᱵᱤᱨᱵᱷᱩᱢ ᱨᱮᱱ ᱦᱚᱸ ᱵᱟᱹᱵᱩ ᱛᱟᱠᱚ ᱠᱚ ᱛᱟᱦᱮᱸ ᱠᱟᱱᱟ ᱠᱚ, ᱱᱩᱠᱩ ᱠᱚ᱾ ᱟᱨ ᱟᱵᱚᱨᱮᱱ ᱵᱤᱥᱮᱥ ᱠᱚᱨᱮ ᱡᱟᱦᱟᱸᱭ ᱫᱚ ᱫᱤᱥᱩᱣᱟᱹ ᱠᱚ ᱱᱚᱰᱮ ᱵᱤᱥᱮᱥ ᱠᱚᱨᱮ ᱨᱟᱡᱮᱱ ᱵᱟᱹᱵᱩ ᱥᱮ ᱢᱤᱛᱚᱱ ᱵᱟᱹᱵᱩ ᱥᱮ ᱢᱤᱞᱚᱱ ᱵᱟᱹᱵᱩ ᱟᱨ ᱵᱤᱥᱮᱥ ᱠᱚᱨᱮ ᱨᱟᱢᱫᱟᱥ ᱵᱟᱹᱵᱩ ᱠᱚ ᱟᱨ ᱚᱸᱰᱮ ᱵᱟᱸᱠᱩᱲᱟ ᱴᱟᱣᱩᱱ ᱠᱷᱚᱱ ᱵᱷᱤᱢ ᱵᱟᱹᱵᱩ ᱠᱚ, ᱱᱩᱠᱩ ᱠᱚ ᱛᱟᱦᱮᱸ ᱠᱟᱱᱟ, ᱞᱚᱠᱷᱤᱱᱫᱨᱚ ᱵᱟᱹᱵᱩ ᱠᱚ ᱛᱟᱦᱮᱸ ᱠᱟᱱᱟ, ᱱᱩᱠᱩ ᱠᱚ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱫᱟ᱾ ᱜᱳᱨᱟᱪᱟᱸᱫᱽ ᱵᱟᱹᱵᱩ ᱦᱚᱸ ᱟᱵᱚ ᱱᱚᱰᱮ ᱥᱮᱴᱮᱨᱮ ᱛᱟᱦᱮᱸ ᱠᱟᱱᱟ, ᱩᱱᱤ ᱦᱚᱸ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱠᱮᱫᱟ᱾ ᱢᱩᱪᱟᱹᱫ ᱨᱮ ᱱᱚᱣᱟ ᱜᱮ ᱥᱤᱫᱽᱫᱷᱟᱱᱛᱚ ᱮᱱᱟ ᱡᱮ ᱱᱚᱣᱟ ᱵᱤᱨᱩᱫᱽ ᱨᱮ ᱟᱵᱚ ᱫᱚ ᱱᱚᱣᱟ ᱫᱟᱨᱟᱭ ᱠᱟᱱ 30 ᱡᱩᱱ ᱨᱮᱜᱮ ᱟᱵᱚ ᱫᱚ ᱱᱚᱣᱟ ᱞᱟᱹᱲᱦᱟᱹᱭ ᱨᱮᱵᱚᱱ ᱟᱬᱜᱚᱜ ᱟᱵᱚᱱ᱾ ᱟᱨ ᱱᱚᱣᱟ ᱵᱟᱠᱷᱨᱟ ᱛᱮ ᱮᱞᱟᱠᱟ ᱮᱞᱟᱠᱟ ᱨᱮᱱ ᱟᱵᱚ ᱫᱚ ᱦᱚᱲ ᱠᱚᱵᱚᱱ ᱨᱟᱹᱢᱡᱷᱟᱹᱣ ᱠᱚᱣᱟ᱾ ᱡᱟᱦᱟᱸᱭ ᱜᱚᱱᱚᱴᱷᱚᱱ ᱜᱮ ᱮᱞᱟᱠᱟ ᱨᱮ ᱢᱤᱫᱴᱟᱝ ᱪᱤᱴᱷᱟ ᱨᱮ ᱢᱮᱱᱟᱭᱟ, ᱠᱟᱹᱢᱤ ᱦᱚᱨᱟ ᱩᱱᱤ ᱜᱚᱲᱚ ᱟᱵᱚᱱᱟ, ᱩᱱᱠᱩ ᱠᱚ ᱟᱛᱮᱫ ᱜᱮ ᱱᱚᱣᱟ ᱠᱟᱹᱢᱤ ᱨᱮᱵᱚᱱ ᱟᱬᱜᱚᱜ ᱟᱵᱚᱱ᱾ ᱮᱠᱪᱩᱭᱮᱞᱤ ᱠᱤᱪᱷᱩ ᱫᱤᱱ ᱢᱟᱲᱟᱝ ᱠᱷᱚᱱᱟᱜ ᱜᱮ ᱪᱚᱨᱪᱟ ᱦᱩᱭᱩᱜ ᱠᱟᱱ ᱛᱟᱦᱮᱸ ᱠᱟᱱᱟ ᱡᱮ ᱟᱵᱚᱣᱟᱜ ᱞᱟᱠᱪᱟᱨ ᱡᱟᱦᱟᱸ ᱥᱮ ᱫᱷᱟᱥᱟᱣ ᱨᱮᱱᱟᱜ ᱢᱤᱫᱴᱟᱝ ᱯᱚᱨᱤᱠᱚᱞᱯᱚᱱᱟ ᱪᱟᱞᱟᱜ ᱠᱟᱱᱟ ᱵᱤᱵᱷᱤᱱᱱᱚ ᱢᱟᱫᱽᱫᱷᱚᱢ ᱛᱮ᱾ ᱱᱚᱣᱟ ᱚᱨᱠᱮᱥᱴᱨᱟ ᱧᱩᱛᱩᱢ ᱛᱮ ᱡᱟᱦᱟᱸ ᱱᱳᱝᱨᱟᱢᱤ ᱦᱩᱭᱩᱜ ᱠᱟᱱᱟ, ᱡᱮ ᱪᱷᱟᱯᱚᱞ ᱮᱱᱮᱡ ᱦᱩᱭᱩᱜ ᱠᱟᱱᱟ, ᱪᱷᱟᱯᱨᱟ ᱪᱷᱟᱯᱨᱤ ᱡᱮᱨᱚᱠᱚᱢ ᱵᱷᱟᱵᱽᱛᱮ ᱠᱚ ᱪᱷᱟᱹᱯᱞᱟᱹᱣ ᱪᱟᱵᱟ ᱟᱠᱟᱱᱟ᱾ ᱱᱚᱣᱟ ᱦᱩᱞ ᱢᱟᱦᱟ ᱢᱟᱲᱟᱝ ᱨᱮ ᱱᱚᱜᱼᱚ ᱱᱚᱣᱟ ᱩᱭᱦᱟᱹᱨ ᱠᱟᱛᱮᱫ ᱜᱮ ᱪᱚᱨᱪᱟ ᱪᱟᱹᱞᱩᱜ ᱠᱟᱱ ᱛᱟᱦᱮᱸ ᱠᱟᱱᱟ᱾ ᱚᱱᱟ ᱪᱚᱨᱪᱟ ᱜᱮ ᱛᱮᱦᱮᱧ ᱵᱟᱸᱠᱩᱲᱟ ᱨᱟᱲ ᱮᱠᱟᱰᱮᱢᱤ ᱨᱮ ᱢᱤᱫᱴᱟᱝ ᱠᱚᱢᱤᱴᱤ ᱵᱮᱱᱟᱣ ᱠᱟᱛᱮᱫ ᱚᱱᱟ ᱠᱟᱹᱢᱤ ᱦᱚᱨᱟ ᱮᱛᱚᱦᱚᱵ ᱨᱮᱱᱟᱜ ᱢᱤᱫᱴᱟᱝ ᱯᱚᱨᱤᱠᱚᱞᱯᱚᱱᱟ ᱱᱚᱰᱮ ᱦᱩᱭᱱᱟ᱾ ᱟᱨ ᱪᱮᱫ, ᱯᱚᱨᱤᱠᱚᱞᱯᱚᱱᱟ ᱫᱚ ᱥᱟᱢᱟᱝ ᱨᱮ ᱦᱩᱞ ᱢᱟᱦᱟ, ᱦᱩᱞ ᱢᱟᱦᱟ ᱨᱮ ᱚᱱᱠᱟᱱ ᱡᱟᱦᱟᱱᱟᱜ ᱢᱟᱱᱮ ᱟᱱᱠᱟᱞᱪᱟᱨᱰ ᱯᱨᱳᱜᱨᱟᱢ ᱵᱤᱵᱷᱤᱱᱱᱚ ᱜᱟᱶᱛᱟ ᱠᱚ ᱟᱞᱚ ᱠᱚ ᱥᱟᱵ ᱛᱟᱵᱚᱱ ᱢᱟ, ᱚᱱᱠᱟᱱ ᱡᱟᱦᱟᱱᱟᱜ ᱢᱟᱱᱮ ᱦᱩᱞ ᱢᱟᱦᱟ ᱨᱮ ᱚᱱᱠᱟᱱ ᱡᱟᱦᱟᱱᱟᱜ ᱱᱳᱝᱨᱟᱢᱤ ᱟᱞᱚ ᱦᱩᱭᱩᱜ ᱢᱟ, ᱱᱚᱣᱟ ᱠᱚ ᱵᱟᱠᱷᱨᱟ ᱛᱮ ᱱᱚᱣᱟ ᱡᱟᱦᱟᱸ ᱛᱤᱦᱤᱧ ᱱᱚᱰᱮ ᱠᱚᱢᱤᱴᱤ ᱵᱮᱱᱟᱣ ᱦᱩᱭᱱᱟ, ᱱᱩᱠᱩ ᱠᱚᱱᱵᱷᱮᱱᱟᱨ ᱠᱚ ᱜᱚᱰᱮᱛ ᱠᱚ ᱫᱚᱦᱚ ᱦᱩᱭᱱᱟ᱾ ᱱᱩᱠᱩ ᱱᱚᱣᱟ ᱵᱟᱠᱷᱨᱟ ᱛᱮ ᱵᱤᱵᱷᱤᱱᱱᱚ ᱡᱟᱭᱜᱟ ᱨᱮ ᱵᱟᱰᱟᱭ ᱦᱚᱪᱚ ᱠᱚᱣᱟ ᱠᱚ ᱯᱩᱞᱤᱥ ᱯᱨᱚᱥᱟᱥᱚᱱ ᱠᱚ ᱡᱮ ᱟᱞᱮᱭᱟᱜ ᱡᱟᱦᱟᱸ ᱦᱩᱞ ᱢᱟᱦᱟ ᱠᱟᱱᱟ, ᱦᱩᱞ ᱢᱟᱦᱟ ᱞᱮᱠᱟ ᱢᱟᱱᱟᱣ ᱦᱩᱭᱩᱜ ᱢᱟ᱾ ᱫᱤᱥᱩᱣᱟᱹ ᱠᱚ ᱴᱷᱮᱱ ᱦᱚᱸ ᱪᱤᱴᱷᱤ ᱠᱩᱞ ᱨᱮᱱᱟᱜ ᱢᱤᱫᱴᱟᱝ ᱵᱮᱵᱚᱥᱛᱷᱟ ᱦᱩᱭᱩᱜᱼᱟ, ᱠᱷᱳᱞᱟ ᱪᱤᱴᱷᱤ ᱮᱢᱟ ᱠᱚ ᱦᱩᱭᱩᱜᱼᱟ ᱡᱮ ᱦᱩᱞ ᱢᱟᱦᱟ ᱪᱮᱫ ᱠᱟᱱᱟ, ᱟᱨ ᱱᱚᱣᱟ ᱡᱟᱛᱮ ᱫᱤᱥᱩᱣᱟᱹ ᱠᱚᱠᱚ ᱵᱩᱡᱽ ᱢᱟ, ᱮᱵᱚᱝ ᱦᱩᱞ ᱢᱟᱦᱟ ᱨᱮ ᱱᱚᱝᱠᱟᱱ ᱟᱱᱠᱟᱞᱪᱟᱨᱰ ᱠᱳᱱᱳ ᱯᱨᱳᱜᱨᱟᱢ ᱡᱮᱱᱚ ᱟᱞᱚ ᱦᱩᱭᱩᱜ ᱢᱟ, ᱱᱚᱣᱟ ᱵᱟᱠᱷᱨᱟ ᱛᱮ ᱦᱩᱞ ᱢᱟᱦᱟ ᱠᱷᱚᱱᱟᱜ ᱜᱮ ᱥᱴᱮᱯ ᱞᱮ ᱦᱟᱛᱟᱣ ᱮᱫᱟ᱾ ᱟᱨ ᱡᱟᱦᱟᱸᱭ ᱠᱚᱠᱚ ᱠᱚᱨᱟᱣ ᱮᱫᱟ, ᱛᱟᱦᱚᱞᱮ ᱱᱩᱠᱩ ᱵᱟᱠᱷᱨᱟ ᱛᱮ ᱚᱠᱟ ᱞᱮᱠᱟᱱᱟᱜ ᱥᱴᱮᱯ ᱟᱯᱮ ᱯᱮ ᱦᱟᱛᱟᱣ ᱮᱫᱟ? ᱪᱤᱴᱷᱤ ᱪᱚᱴᱷᱟ ᱜᱮ ᱥᱮ ᱟᱨᱚ ᱮᱴᱟᱜ ᱨᱚᱠᱚᱢ? ᱚᱵᱚᱥᱥᱳᱭ ᱜᱮ ᱪᱤᱴᱷᱤ ᱢᱟᱫᱽᱫᱷᱚᱢ ᱛᱮ ᱵᱟᱰᱟᱭ ᱦᱚᱪᱚ ᱠᱚ ᱦᱩᱭᱩᱜᱼᱟ, ᱪᱤᱴᱷᱤ ᱢᱟᱫᱽᱫᱷᱚᱢ ᱛᱮ ᱵᱟᱰᱟᱭ ᱦᱚᱪᱚ ᱠᱚ ᱦᱩᱭᱩᱜᱼᱟ ᱮᱵᱚᱝ ᱞᱟᱹᱭ ᱟᱠᱚ ᱦᱩᱭᱩᱜᱼᱟ ᱪᱮᱫᱟᱜ ᱱᱚᱣᱟ ᱯᱨᱳᱜᱨᱟᱢ, ᱚᱱᱠᱟ ᱟᱱᱠᱟᱞᱪᱟᱨᱰ ᱯᱨᱳᱜᱨᱟᱢ ᱱᱤᱛ ᱚᱠᱛᱚ ᱠᱚᱨᱟᱣ ᱫᱚᱨᱠᱟᱨ ᱵᱟᱝ ᱠᱟᱱᱟ᱾ ᱟᱨ ᱪᱮᱫ ᱱᱤᱛᱚᱜ ᱚᱠᱛᱚ ᱡᱮ ᱟᱵᱚ ᱜᱚᱴᱟ ᱫᱤᱥᱚᱢ ᱨᱮ ᱡᱮ ᱵᱷᱟᱵᱽᱛᱮ ᱟᱵᱚᱣᱟᱜ ᱠᱟᱞᱪᱟᱨ ᱵᱤᱵᱷᱤᱱᱱᱚ ᱠᱟᱨᱚᱱ ᱛᱮ ᱵᱤᱨ ᱵᱩᱨᱩ ᱢᱟᱜ ᱥᱟᱯᱷᱟ ᱠᱟᱛᱮᱫ ᱥᱮ ᱟᱵᱚᱣᱟᱜ ᱡᱟᱦᱟᱸ ᱫᱷᱚᱨᱢᱤᱭᱚ ᱥᱛᱷᱟᱱ ᱠᱚ ᱫᱚᱠᱷᱚᱞ ᱠᱟᱛᱮᱫ, ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ, ᱥᱮ ᱟᱨᱚ ᱵᱤᱵᱷᱤᱱᱱᱚ ᱵᱷᱟᱵᱽᱛᱮ ᱟᱵᱚ ᱴᱷᱮᱱ ᱡᱟᱦᱟᱸ ᱟᱱᱠᱟᱞᱪᱟᱨᱰ ᱢᱤᱫᱴᱟᱝ ᱤᱭᱟᱹ ᱠᱚ ᱯᱨᱮᱥᱟᱨ ᱠᱨᱤᱭᱮᱴ ᱠᱟᱛᱮ ᱟᱵᱚ ᱴᱷᱮᱱ ᱠᱚ ᱠᱷᱳᱲ ᱮᱫᱟ, ᱱᱚᱣᱟ ᱵᱤᱨᱩᱫᱽ ᱨᱮ ᱤᱢᱤᱰᱤᱭᱮᱴᱞᱤ ᱵᱤᱵᱷᱤᱱᱱᱚ ᱜᱚᱱᱚ ᱥᱚᱝᱜᱚᱴᱷᱚᱱ ᱡᱩᱫᱤ ᱵᱟᱠᱚ ᱞᱟᱲᱟ, ᱫᱟᱨᱟᱭ ᱠᱟᱱ ᱫᱤᱱ ᱨᱮ ᱯᱩᱨᱟᱹ ᱠᱟᱞᱪᱟᱨᱟᱞ ᱡᱟᱭᱜᱟ ᱠᱚ, ᱥᱟᱝᱥᱠᱨᱤᱛᱤᱠ ᱡᱟᱭᱜᱟ ᱠᱚ ᱟᱵᱚ ᱠᱚ ᱫᱚᱠᱷᱚᱞ ᱛᱟᱵᱚᱱᱟ᱾ ᱚᱱᱟ ᱠᱚ ᱫᱚᱠᱷᱚᱞ ᱞᱮᱠᱷᱟᱱ ᱟᱵᱚᱣᱟᱜ ᱡᱟᱦᱟᱸ ᱥᱟᱱᱛᱟᱲ ᱠᱚᱣᱟᱜ ᱡᱟᱦᱟᱸ ᱟᱭᱰᱮᱱᱴᱤᱴᱤ ᱠᱟᱱᱟ, ᱱᱚᱣᱟ ᱟᱭᱰᱮᱱᱴᱤᱴᱤ ᱟᱫᱚ ᱛᱟᱭᱚᱢ ᱛᱮᱫᱚ ᱵᱟᱝ ᱪᱟᱵᱟᱜᱼᱟ, ᱟᱵᱚᱣᱟᱜ ᱚᱥᱛᱤᱛᱛᱚ ᱵᱤᱞᱩᱯᱛᱚᱜ ᱛᱟᱵᱚᱱᱟ᱾ ᱱᱚᱝᱠᱟᱱᱟᱜ ᱠᱟᱛᱷᱟ ᱩᱭᱦᱟᱹᱨ ᱠᱟᱛᱮᱫ ᱜᱮ ᱛᱤᱦᱤᱧ ᱨᱟᱲ ᱮᱠᱟᱰᱮᱢᱤ ᱨᱮ ᱱᱚᱣᱟ ᱞᱮ ᱜᱟᱞᱢᱟᱨᱟᱣ ᱠᱟᱫᱟ, ᱮᱵᱚᱝ ᱱᱚᱣᱟ ᱜᱟᱞᱢᱟᱨᱟᱣ ᱞᱮᱠᱟ ᱛᱮᱜᱮ ᱦᱩᱞ ᱢᱟᱦᱟ ᱠᱷᱚᱱᱟᱜ ᱠᱟᱹᱢᱤ ᱞᱮ ᱮᱦᱚᱵ ᱮᱫᱟ᱾ ᱮᱵᱚᱝ ᱫᱟᱨᱟᱭ ᱠᱟᱱ ᱫᱤᱱ ᱨᱮᱦᱚᱸ ᱱᱩᱠᱩ ᱮᱠᱷᱮᱱ ᱦᱩᱞ ᱢᱟᱦᱟ ᱫᱚ ᱵᱟᱝ, ᱱᱚᱣᱟ ᱫᱚ ᱟᱹᱰᱤ ᱞᱟᱹᱴᱩ ᱠᱟᱹᱢᱤ ᱠᱟᱱᱟ, ᱟᱞᱮ ᱞᱮ ᱵᱟᱲᱟᱭᱟ, ᱟᱹᱰᱤ ᱡᱤᱞᱤᱧ ᱠᱟᱹᱢᱤ ᱠᱟᱱᱟ, ᱟᱹᱰᱤ ᱠᱚᱴᱷᱤᱱ ᱠᱟᱹᱢᱤ ᱠᱟᱱᱟ᱾ ᱡᱮᱨᱚᱠᱚᱢ ᱵᱷᱟᱵᱽᱛᱮ ᱢᱤᱫᱴᱟᱝ ᱚᱯᱚᱥᱚᱝᱥᱠᱨᱤᱛᱤ ᱟᱵᱚ ᱥᱚᱢᱟᱡᱽ ᱨᱮ ᱡᱮ ᱜᱟᱹᱰᱷᱤᱭᱟᱹᱣ ᱠᱟᱱᱟ, ᱡᱮᱨᱚᱠᱚᱢ ᱵᱷᱟᱵᱽᱛᱮ ᱨᱮᱦᱮᱫ ᱯᱟᱥᱱᱟᱣ ᱠᱟᱱᱟ, ᱱᱚᱣᱟ ᱚᱨ ᱛᱟᱲᱟᱣ ᱛᱮ ᱢᱚᱪᱟ ᱛᱮᱫᱚ ᱵᱟᱝ ᱠᱟᱱᱟ᱾ ᱛᱟᱦᱚᱞᱮ ᱱᱚᱣᱟ ᱢᱟ ᱟᱞᱮ ᱵᱤᱵᱷᱤᱱᱱᱚ ᱚᱞ ᱵᱮᱞ ᱛᱟᱞᱟᱛᱮ, ᱯᱨᱚᱪᱟᱨ ᱛᱟᱞᱟᱛᱮ ᱛᱤᱦᱤᱧ ᱫᱤᱥᱚᱢ ᱦᱚᱲ ᱴᱷᱮᱱ ᱱᱚᱣᱟ ᱞᱮ ᱯᱨᱚᱪᱟᱨ ᱨᱮᱱᱟᱜ ᱞᱮ ᱪᱮᱥᱴᱟᱭᱟ, ᱮᱵᱚᱝ ᱱᱚᱜᱼᱚ ᱱᱚᱣᱟ ᱚᱯᱚᱥᱚᱝᱥᱠᱨᱤᱛᱤ ᱡᱟᱛᱮ ᱫᱟᱨᱟᱭ ᱠᱟᱱ ᱫᱤᱱ ᱨᱮᱵᱚᱱ ᱪᱟᱵᱟ ᱫᱟᱲᱮᱭᱟᱜᱼᱟ ᱟᱵᱚ ᱥᱚᱢᱟᱡᱽ ᱨᱮ, ᱱᱚᱝᱠᱟᱱᱟᱜ ᱠᱟᱹᱢᱤ ᱦᱚᱨᱟ ᱠᱚᱞᱮ ᱥᱟᱵ ᱤᱫᱤᱭᱟ᱾